ᱮᱱᱠᱷᱟᱱ ᱥᱟᱹᱨᱤᱭᱟᱜ ᱫᱚ ᱚᱱᱮ ᱚᱱᱟ ᱫᱤᱥᱚᱢ ᱡᱟᱦᱮᱨ ᱨᱮᱫᱚ ᱵᱟᱭ ᱧᱟᱢᱚᱜᱼᱟ, ᱫᱤᱥᱚᱢ ᱵᱟᱦᱟ ᱨᱮᱫᱚ ᱵᱟᱭ ᱧᱟᱢᱚᱜᱼᱟ᱾ ᱪᱤᱠᱟᱹᱛᱮ? ᱚᱱᱟ ᱫᱚ ᱯᱟᱛᱟ ᱠᱟᱱᱟ᱾ ᱵᱟᱦᱟ ᱵᱚᱸᱜᱟ ᱧᱩᱛᱩᱢ ᱛᱮ ᱯᱟᱛᱟ ᱠᱟᱱᱟ, ᱥᱚᱦᱨᱟᱭ ᱵᱚᱸᱜᱟ ᱧᱩᱛᱩᱢ ᱛᱮ ᱯᱟᱛᱟ ᱠᱟᱱᱟ᱾ ᱵᱚᱸᱜᱟ ᱵᱩᱨᱩ ᱱᱮᱢ ᱱᱮᱢᱟᱪᱟᱨ ᱚᱯᱚᱵᱷᱨᱚᱝᱥᱚ ᱞᱟᱹᱜᱤᱫ ᱜᱮ ᱢᱮᱱ ᱜᱮᱥᱮ ᱵᱚᱱ ᱢᱮᱱᱮᱜᱼᱟ, ᱟᱵᱚ ᱫᱚ ᱛᱤᱥ ᱵᱚ ᱞᱟᱦᱟᱜᱼᱟ? ᱢᱮᱱᱠᱷᱟᱱ ᱞᱟᱦᱟᱜ ᱞᱟᱹᱜᱤᱫ ᱫᱚ ᱵᱟᱵᱚᱱ ᱠᱟᱹᱢᱤ ᱠᱟᱱᱟ, ᱞᱟᱹᱸᱫᱩᱲᱚᱜ ᱞᱟᱹᱜᱤᱫ ᱵᱚᱱ ᱠᱟᱹᱢᱤ ᱠᱟᱱᱟ᱾ ᱥᱟᱶᱛᱟ ᱱᱟᱥᱟᱣ, ᱥᱟᱶᱛᱟ ᱫᱟᱥᱟᱣ, ᱥᱟᱶᱛᱟ ᱞᱟᱹᱸᱫᱩᱲ ᱜᱮᱵᱚᱱ ᱜᱟᱱᱚᱜ ᱠᱟᱱᱟ᱾ ᱟᱵᱚ ᱜᱮ ᱵᱤᱴᱞᱟᱹ ᱰᱟᱦᱟᱨ ᱛᱮᱵᱚᱱ ᱟᱹᱭᱩᱨᱮᱫ ᱠᱚᱣᱟ᱾ ᱠᱚᱲᱟ ᱦᱚᱸ ᱥᱟᱭᱟ ᱠᱟᱛᱮ ᱮᱱᱮᱡ ᱢᱮᱥᱮ, ᱚᱠᱚᱭ ᱪᱮᱠᱟᱭᱮᱫ ᱢᱮᱭᱟ? ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ ᱯᱚᱱᱚᱛ ᱵᱷᱚᱸᱡᱽ ᱫᱤᱥᱚᱢ᱾ ᱟᱹᱰᱤ ᱫᱤᱱ ᱛᱟᱭᱚᱢ ᱛᱮᱦᱮᱧ ᱥᱳᱥᱟᱞ ᱢᱤᱰᱤᱭᱟ ᱨᱮ ᱟᱯᱮ ᱛᱩᱞᱩᱡ ᱢᱤᱫ ᱵᱟᱨ ᱯᱚᱫ ᱜᱟᱞᱢᱟᱨᱟᱣ ᱞᱟᱹᱜᱤᱫ ᱤᱧ ᱥᱮᱴᱮᱨ ᱟᱠᱟᱱ ᱛᱟᱵᱚᱱᱟ᱾ ᱛᱤᱱᱟᱹᱜ ᱜᱟᱱ ᱟᱱᱟᱴ ᱮᱴᱠᱮᱴᱚᱬᱮ ᱤᱫᱤ ᱠᱟᱛᱮ ᱥᱳᱥᱟᱞ ᱢᱤᱰᱤᱭᱟ ᱨᱮ ᱵᱟᱹᱧ ᱦᱮᱡ ᱫᱟᱲᱮᱭᱟᱜ ᱠᱟᱱ ᱛᱟᱦᱮᱸᱫ᱾ ᱟᱫᱚ ᱱᱤᱛᱚᱝ ᱚᱱᱠᱟ ᱚᱠᱛᱚ ᱠᱚᱧ ᱧᱟᱢ ᱟᱠᱟᱫ ᱛᱮ ᱟᱯᱮ ᱛᱩᱞᱩᱡ ᱠᱟᱛᱷᱟ ᱥᱟᱱᱟ ᱟᱠᱟᱫᱤᱧᱟ᱾ ᱦᱳᱭ, ᱱᱚᱜᱼᱚᱭ ᱵᱟᱦᱟ ᱵᱚᱸᱜᱟ ᱠᱚ ᱯᱟᱨᱚᱢᱮᱱᱟ, ᱟᱹᱰᱤ ᱱᱟᱯᱟᱭ, ᱟᱹᱰᱤ ᱪᱚᱨᱚᱠ᱾ ᱵᱟᱦᱟ ᱯᱚᱨᱚᱵᱽ ᱜᱚᱴᱟ ᱯᱟᱲᱟ ᱜᱮᱵᱚᱱ ᱨᱟᱹᱥᱠᱟᱹ ᱟᱹᱪᱩᱨ ᱠᱮᱜᱼᱟ᱾ ᱡᱟᱠ ᱜᱮ, ᱤᱠᱷᱟᱹᱱ ᱛᱤᱱᱟᱹᱜ ᱜᱟᱱ ᱟᱵᱚᱨᱤᱱ ᱫᱩᱞᱟᱹᱲᱤᱭᱟᱹ ᱠᱚ, ᱥᱟᱶᱛᱟ ᱫᱩᱞᱟᱹᱲᱤᱭᱟᱹ ᱠᱚ, ᱞᱟᱠᱪᱟᱨ ᱫᱩᱞᱟᱹᱲᱤᱭᱟᱹ ᱠᱚ, ᱯᱟᱨᱟᱵᱽ ᱯᱩᱱᱟᱹᱭ ᱨᱮᱱᱟᱝ ᱥᱮᱵᱟ ᱥᱮᱨᱣᱟ ᱨᱮᱱᱟᱝ ᱱᱮᱢ ᱱᱮᱢᱟᱪᱟᱨ ᱞᱮᱵᱮᱫ ᱞᱟᱸᱰᱷᱚ ᱠᱟᱛᱮ ᱡᱟᱦᱟᱸ ᱞᱮᱠᱟ ᱠᱚ ᱩᱭᱦᱟᱹᱨ ᱠᱮᱜᱼᱟ, ᱚᱱᱠᱟ ᱜᱮᱠᱚ ᱯᱟᱨᱟᱵᱽ ᱯᱩᱱᱟᱹᱭᱮᱱᱟ᱾ ᱵᱚᱸᱜᱟ ᱵᱩᱨᱩ ᱨᱮ ᱜᱟᱱᱚᱜ ᱠᱟᱱ ᱵᱟᱭ ᱜᱟᱱᱚᱜ ᱠᱟᱱ, ᱵᱟᱥ᱾ ᱵᱟᱦᱟ ᱯᱟᱨᱟᱵᱽ ᱫᱚ ᱵᱚᱸᱜᱟ ᱵᱩᱨᱩ ᱮᱱᱮᱡ ᱥᱮᱨᱮᱧ ᱠᱟᱱᱟ, ᱢᱮᱱᱠᱷᱟᱱ ᱚᱱᱟ ᱠᱚ ᱜᱚᱦᱟᱲ ᱞᱚᱴᱚᱢ ᱠᱟᱛᱮ ᱟᱹᱛᱷᱟᱹᱣᱲᱤ ᱡᱟᱦᱟᱸᱭ ᱡᱟᱦᱟᱸ ᱞᱮᱠᱟ ᱩᱭᱦᱟᱹᱨ ᱠᱮᱜᱼᱟ, ᱚᱱᱠᱟ ᱠᱚ ᱠᱟᱹᱢᱤ ᱠᱮᱜᱼᱟ᱾ ᱡᱷᱟᱲᱠᱷᱚᱸᱰ ᱨᱮ, ᱡᱷᱟᱲᱠᱷᱚᱸᱰ ᱯᱚᱱᱚᱛ ᱨᱮ ᱢᱤᱫᱴᱟᱝ ᱠᱚᱞᱮᱡᱽ ᱨᱮ ᱚᱱᱠᱟ ᱜᱮ ᱧᱮᱞ ᱮᱱᱟ, ᱱᱚᱣᱟ ᱵᱟᱦᱟ ᱯᱟᱨᱟᱵᱽ ᱟᱨ ᱵᱟᱝ ᱵᱟᱦᱟ ᱯᱷᱮᱥᱴᱤᱵᱷᱟᱞ ᱠᱚ ᱢᱟᱱᱟᱣ ᱠᱮᱜᱼᱟ᱾ ᱜᱩᱞᱟᱹᱵ ᱵᱟᱦᱟ ᱛᱮᱠᱚ ᱵᱟᱦᱟᱭᱮᱱᱟ, ᱜᱩᱞᱟᱹᱵ ᱵᱟᱦᱟ ᱯᱟᱨᱟᱵᱽ ᱠᱟᱱ ᱛᱟᱦᱮᱸᱫ ᱛᱟᱠᱚᱣᱟ ᱟᱠᱚᱣᱟᱜ᱾ ᱡᱚᱛᱚ ᱦᱚᱲ ᱥᱩᱫ ᱨᱮ, ᱞᱩᱛᱩᱨ ᱨᱮ ᱜᱩᱞᱟᱹᱵ ᱵᱟᱦᱟ ᱠᱚ ᱪᱟᱯᱟᱞ ᱮᱱᱟ ᱟᱨ ᱠᱚ ᱨᱮᱵᱮᱫ ᱠᱮᱜᱼᱟ᱾ ᱵᱟᱥ, ᱟᱨ ᱵᱟᱦᱟ ᱵᱚᱸᱜᱟ, ᱵᱟᱦᱟ ᱯᱟᱨᱟᱵᱽ ᱠᱚ ᱢᱟᱱᱟᱣ ᱯᱟᱨᱚᱢ ᱠᱮᱜᱼᱟ᱾ ᱵᱟᱝ ᱫᱚ ᱟᱵᱚ ᱥᱟᱶᱛᱟ ᱨᱮᱱᱟᱝ ᱞᱟᱠᱪᱟᱨ, ᱵᱚᱸᱜᱟ ᱵᱩᱨᱩ, ᱱᱮᱭᱟᱢ ᱱᱮᱢᱟᱪᱟᱨ ᱚᱯᱚᱵᱷᱨᱚᱝᱥᱚ ᱞᱟᱹᱜᱤᱫ ᱜᱮ, ᱨᱚᱪᱚᱫ ᱨᱤᱡᱷᱟᱹᱣ ᱜᱮᱡᱮᱨ ᱞᱟᱹᱜᱤᱫ ᱜᱮ, ᱪᱮ ᱟᱨ ᱵᱟᱝ ᱫᱚ ᱧᱮᱞ ᱚᱪᱚᱜ ᱞᱟᱹᱜᱤᱫ ᱜᱮ, ᱪᱮ ᱵᱟᱦᱟ ᱵᱚᱸᱜᱟ, ᱵᱟᱦᱟ ᱯᱟᱨᱟᱵᱽ, ᱵᱟᱦᱟ ᱮᱱᱮᱡ ᱥᱮᱨᱮᱧ, ᱵᱟᱦᱟ ᱨᱮᱱᱟᱝ ᱱᱮᱭᱟᱢ ᱱᱮᱢᱟᱪᱟᱨ ᱰᱮᱵᱷᱞᱚᱯ ᱞᱟᱹᱜᱤᱫ ᱛᱮ ᱚᱱᱠᱟ ᱠᱚ ᱠᱟᱹᱢᱤ ᱠᱮᱜᱼᱟ, ᱚᱱᱟ ᱢᱟ ᱱᱟᱦᱟᱜ ᱟᱠᱚ ᱜᱮᱠᱚ ᱵᱟᱰᱟᱭᱟ᱾ ᱚᱸᱰᱮ ᱥᱩᱢᱩᱝ ᱫᱚ ᱵᱟᱝᱟ, ᱟᱨᱦᱚᱸ ᱛᱤᱱᱟᱹᱜ ᱜᱟᱱ ᱮᱨᱤᱭᱟ ᱠᱚᱨᱮ ᱪᱚ ᱧᱮᱞ ᱮᱱᱟ, ᱥᱳᱥᱟᱞ ᱢᱤᱰᱤᱭᱟ ᱨᱮ ᱧᱮᱞᱚᱜᱚᱜ ᱠᱟᱱᱟ, ᱵᱟᱦᱟ ᱠᱚ ᱨᱮᱵᱮᱫᱚᱜ ᱠᱟᱱᱟ, ᱡᱟᱦᱟᱱ ᱵᱟᱦᱟ ᱜᱮ, ᱟᱨ ᱵᱟᱦᱟ ᱵᱚᱸᱜᱟ ᱨᱮᱠᱚ ᱮᱱᱮᱡ ᱠᱟᱱᱟ᱾ ᱵᱟᱝ ᱫᱚ ᱩᱱᱠᱩ ᱨᱮᱱ ᱟᱭᱳᱼᱵᱟᱵᱟ ᱜᱮ ᱚᱱᱠᱟ ᱠᱚ ᱯᱟᱲᱚᱠ ᱟᱠᱟᱫ ᱠᱚ ᱦᱚᱱ ᱦᱚᱯᱚᱱ ᱠᱚ ᱛᱟᱠᱚ, ᱪᱮ ᱚᱱᱠᱟ ᱜᱮ ᱵᱟᱨᱦᱮ ᱫᱤᱥᱚᱢ ᱨᱮ ᱫᱟᱬᱟ ᱵᱟᱲᱟ ᱨᱮ ᱵᱟᱠᱷᱟᱱ ᱡᱚᱴᱟᱣ ᱯᱚᱴᱟᱣ ᱨᱮ ᱚᱱᱠᱟ ᱜᱮ ᱥᱮᱪᱮᱫ ᱠᱚ ᱧᱟᱢᱮᱫ, ᱚᱱᱟ ᱫᱚ ᱱᱟᱦᱟᱜ ᱵᱟᱭ ᱨᱚᱲᱚᱜᱚᱜᱼᱟ᱾ ᱤᱠᱷᱟᱹᱱ ᱫᱩᱠ ᱵᱩᱡᱷᱟᱹᱜᱼᱟ, ᱫᱩᱠ ᱵᱩᱡᱷᱟᱹᱜᱼᱟ ᱡᱩᱫᱤ ᱚᱱᱠᱟ ᱵᱚᱱ ᱠᱟᱹᱢᱤᱭᱟ ᱟᱨ ᱚᱱᱠᱟ ᱵᱚᱱ ᱯᱟᱨᱟᱵᱽ ᱯᱩᱱᱟᱹᱭᱚᱜᱼᱟ, ᱚᱱᱠᱟ ᱵᱚᱱ ᱢᱟᱱᱟᱣ ᱵᱟᱛᱟᱣᱟ ᱟᱵᱚᱣᱟᱜ ᱞᱟᱭᱼᱞᱟᱠᱪᱟᱨ, ᱮᱱᱠᱷᱟᱱ ᱫᱚ ᱦᱟᱯᱮᱱ ᱫᱤᱱ ᱨᱮᱜᱮ ᱩᱰᱩᱞ ᱰᱩᱵᱩᱞᱚᱜᱼᱟ᱾ ᱦᱟᱯᱮᱱ ᱫᱤᱱ ᱨᱮᱜᱮ ᱩᱰᱩᱞ ᱰᱩᱵᱩᱞᱚᱜᱼᱟ᱾ ᱢᱮᱱ ᱜᱮᱥᱮ ᱵᱚᱱ ᱢᱮᱱᱮᱜᱼᱟ, ᱟᱵᱚ ᱫᱚ ᱛᱤᱥ ᱵᱚ ᱞᱟᱦᱟᱜᱼᱟ, ᱢᱮᱱᱠᱷᱟᱱ ᱞᱟᱦᱟᱜ ᱞᱟᱹᱜᱤᱫ ᱫᱚ ᱵᱟᱵᱚᱱ ᱠᱟᱹᱢᱤ ᱠᱟᱱᱟ, ᱞᱟᱹᱸᱫᱩᱲᱚᱜ ᱞᱟᱹᱜᱤᱫ ᱵᱚᱱ ᱠᱟᱹᱢᱤ ᱠᱟᱱᱟ᱾ ᱞᱟᱦᱟ ᱞᱮᱱᱟ ᱠᱚ ᱩᱱᱠᱩ ᱟᱹᱜᱤᱞ ᱦᱟᱯᱲᱟᱢ ᱠᱚ, ᱡᱟᱦᱟᱸᱭ ᱠᱚ ᱴᱤᱯ ᱠᱚ ᱚᱛᱟᱭ ᱛᱟᱦᱮᱸᱫ, ᱚᱞᱚᱜ ᱵᱟᱝ ᱠᱚ ᱵᱟᱲᱟᱭᱟ᱾ ᱱᱤᱛᱚᱜ ᱫᱚ ᱟᱵᱚᱣᱟᱜ ᱫᱚ ᱞᱟᱦᱟ ᱫᱚ ᱵᱟᱹᱱᱩᱜ ᱟᱹᱱᱤᱡ, ᱥᱮ ᱞᱟᱦᱟᱱᱛᱤ ᱫᱚ ᱵᱟᱹᱱᱩᱜ ᱟᱹᱱᱤᱡ᱾ ᱱᱤᱛ ᱫᱚ ᱡᱟᱦᱟᱸ ᱛᱤᱱᱟᱹᱜ ᱜᱮ ᱟᱵᱚᱨᱮᱱ ᱦᱚᱱ ᱜᱟᱬᱟ ᱠᱚ ᱵᱟᱠᱷᱟᱱ ᱟᱵᱚ ᱞᱮᱠᱟᱱ ᱠᱚ ᱡᱟᱦᱟᱸᱭ ᱵᱚᱱ ᱚᱞᱚᱜ ᱠᱟᱱᱟ ᱠᱚ, ᱯᱟᱲᱦᱟᱜ ᱠᱟᱱᱟ ᱠᱚ, ᱪᱟᱹᱠᱨᱤ ᱫᱤᱥᱚᱢ ᱨᱮ ᱢᱮᱱᱟᱜ ᱟᱠᱟᱫ ᱠᱚ ᱵᱟᱠᱷᱟᱱ ᱥᱟᱺᱜᱤᱧ ᱫᱤᱥᱚᱢ ᱨᱮ ᱢᱮᱱᱟᱜ ᱟᱠᱟᱫ ᱠᱚ, ᱥᱟᱶᱛᱟ ᱱᱟᱥᱟᱣ, ᱥᱟᱶᱛᱟ ᱫᱟᱥᱟᱣ, ᱥᱟᱶᱛᱟ ᱞᱟᱹᱸᱫᱩᱲ ᱜᱮᱵᱚᱱ ᱜᱟᱱᱚᱜ ᱠᱟᱱᱟ᱾ ᱵᱚᱸᱜᱟ ᱵᱩᱨᱩ ᱪᱮᱛᱟᱱ ᱨᱮ ᱱᱮᱢᱟᱪᱟᱨ ᱜᱮ ᱵᱟᱝ ᱛᱟᱦᱮᱱ ᱠᱟᱱᱟ, ᱠᱷᱟᱹᱛᱤᱨ ᱠᱷᱟᱹᱯᱟᱹᱛᱤᱨ ᱜᱮ ᱵᱟᱝ ᱛᱟᱦᱮᱱ ᱠᱟᱱᱟ᱾ ᱵᱟᱹᱨᱯᱟᱫᱟ ᱨᱮ ᱚᱱᱠᱟᱜᱮ ᱢᱤᱫᱴᱟᱝ ᱢᱤᱫᱩᱱ ᱨᱮ ᱵᱟᱦᱟ ᱯᱟᱨᱟᱵᱽ ᱤᱫᱤ ᱠᱟᱛᱮ ᱢᱟᱹᱡᱷᱤ ᱯᱟᱨᱜᱟᱱᱟ ᱠᱚᱠᱚ ᱡᱟᱣᱨᱟ ᱞᱮᱱᱟ᱾ ᱢᱟᱹᱡᱷᱤ ᱠᱚ ᱛᱤᱱᱟᱹᱜ ᱜᱟᱱ ᱯᱟᱨᱜᱟᱱᱟ ᱠᱚ ᱡᱟᱣᱨᱟ ᱞᱮᱱ ᱛᱮᱠᱚ ᱜᱟᱯᱟᱞᱢᱟᱨᱟᱣ ᱠᱟᱱᱟ, ᱟᱨ ᱮᱢᱟᱱ ᱮᱢᱟᱱ ᱯᱚᱨᱡᱟ ᱠᱚ ᱜᱟᱯᱟᱞᱢᱟᱨᱟᱣ ᱠᱟᱱ ᱛᱟᱦᱮᱸᱫ᱾ ᱠᱚ ᱞᱟᱹᱭᱮᱜᱼᱟ ᱡᱮ ᱵᱟᱝᱟ, ᱟᱵᱚᱣᱟᱜ ᱵᱟᱦᱟ ᱯᱟᱨᱟᱵᱽ ᱫᱚ ᱚᱱᱠᱟ ᱪᱮ ᱱᱚᱝᱠᱟ ᱢᱮᱱᱛᱮ᱾ ᱤᱠᱷᱟᱹᱱ ᱚᱸᱰᱮ ᱠᱩᱠᱞᱤ ᱨᱮ ᱨᱟᱠᱟᱵ ᱞᱮᱱᱟ ᱡᱮ ᱵᱟᱝᱟ, ᱟᱵᱚᱨᱤᱱ ᱦᱚᱱ ᱜᱟᱬᱟ ᱠᱚ ᱱᱤᱛᱚᱜ ᱱᱚᱝᱠᱟ ᱠᱚ ᱠᱟᱹᱢᱤ ᱠᱟᱱᱟ ᱡᱮ ᱵᱟᱝᱟ, ᱡᱟᱦᱟᱱ ᱵᱟᱦᱟ ᱛᱮᱜᱮ ᱠᱚ ᱵᱟᱦᱟᱜ ᱠᱟᱱᱟ ᱟᱨ ᱯᱷᱩᱞ ᱯᱮᱱᱴ, ᱡᱤᱱᱥ ᱯᱮᱱᱴ, ᱥᱟᱞᱣᱟᱨ ᱥᱩᱴ ᱠᱟᱛᱮ ᱠᱚ ᱮᱱᱮᱡ ᱠᱟᱱᱟ, ᱱᱚᱣᱟ ᱠᱤ ᱱᱟᱯᱟᱭᱚᱜ ᱠᱟᱱᱟ? ᱟᱫᱚ ᱩᱱᱠᱩ ᱢᱟᱦᱟᱢᱩᱦᱤᱢ ᱜᱚᱢᱠᱮ ᱛᱮᱠᱚ, ᱪᱟᱹᱠᱨᱤᱭᱟᱱ ᱦᱚᱲ ᱠᱚ, ᱵᱟᱡᱟᱨ ᱨᱮ ᱛᱟᱦᱮᱸᱭᱟᱱ ᱠᱚ, ᱩᱱᱠᱩ ᱠᱚ ᱢᱮᱱᱮᱫᱼᱟ, ᱱᱟᱦᱟᱜ ᱫᱚ ᱢᱚᱰᱟᱨᱱ ᱡᱩᱜᱽ ᱠᱟᱱᱟ, ᱚᱱᱟ ᱫᱚ ᱢᱚᱰᱟᱨᱱ ᱜᱮ ᱦᱤᱥᱟᱹᱵ ᱛᱮ ᱚᱱᱟ ᱫᱚ ᱪᱟᱹᱞᱩᱜ ᱠᱟᱱᱟ ᱟᱨ ᱪᱟᱹᱞᱩ ᱦᱚᱪᱚᱣᱟᱱ ᱠᱚ ᱢᱮᱱ ᱠᱮᱜᱼᱟ᱾ ᱚᱱᱟ ᱛᱮᱜᱮ ᱛᱚᱧ ᱢᱮᱱ ᱠᱮᱜᱼᱟ, ᱟᱵᱚᱨᱮᱱ ᱜᱤᱫᱽᱨᱟᱹ ᱯᱤᱫᱽᱨᱟᱹ ᱠᱚᱫᱚ ᱟᱵᱚ ᱜᱮ ᱯᱟᱞᱮ ᱯᱟᱲᱚᱠ ᱵᱟᱵᱚᱱ ᱜᱟᱱᱮᱜᱼᱟ, ᱟᱵᱚ ᱜᱮ ᱵᱤᱴᱞᱟᱹ ᱰᱟᱦᱟᱨ ᱛᱮᱵᱚᱱ ᱟᱹᱭᱩᱨᱮᱫ ᱠᱚᱣᱟ᱾ ᱟᱨ ᱱᱚᱛᱮ ᱫᱚ ᱢᱤᱫᱴᱟᱝ ᱪᱷᱟᱹᱛᱤᱠ ᱪᱮ ᱯᱟᱴᱚᱠ, ᱚᱱᱟ ᱱᱟᱦᱟᱜ ᱱᱮᱛᱟᱨ ᱢᱟ ᱚᱱᱮ ᱫᱚ ᱫᱤᱥᱚᱢ ᱥᱚᱦᱨᱟᱭᱮᱜᱼᱟ ᱠᱚ, ᱫᱤᱥᱚᱢ ᱥᱚᱦᱨᱟᱭ, ᱫᱤᱥᱚᱢ ᱵᱟᱦᱟᱭᱮᱜᱼᱟ ᱠᱚ᱾ ᱚᱱᱟ ᱫᱤᱥᱚᱢ ᱢᱟ ᱢᱟᱱᱮ ᱥᱟᱢᱮᱞᱟᱭ ᱠᱚᱣᱟᱜ ᱠᱟᱱᱟ᱾ ᱠᱟᱨᱚᱱ ᱚᱸᱰᱮ ᱪᱮᱞᱮᱱᱚᱜ ᱪᱷᱟᱹᱛᱤᱠ ᱢᱟᱱᱮ ᱫᱤᱠᱩ ᱪᱮ ᱛᱩᱲᱩᱠ ᱡᱟᱦᱟᱸᱭ ᱢᱮᱥᱟ ᱞᱮᱱ ᱠᱷᱟᱹᱛᱤᱨ ᱟᱹᱰᱤ ᱡᱳᱨ ᱠᱚ ᱫᱟᱞ ᱠᱮᱫᱮᱭᱟ᱾ ᱞᱟᱹᱠᱛᱤ ᱦᱚᱸ ᱠᱟᱱᱟ, ᱪᱤᱠᱟᱹᱛᱮ ᱮᱴᱟᱜ ᱡᱟᱹᱛ ᱠᱟᱱᱟᱭ, ᱟᱯᱱᱟᱨ ᱨᱮ ᱫᱟᱹᱲ ᱢᱮᱥᱟ ᱟᱹᱛᱷᱟᱹᱲᱤ, ᱚᱱᱟ ᱫᱚ ᱵᱟᱹᱲᱤᱡ ᱜᱮᱭᱟ᱾ ᱤᱠᱷᱟᱹᱱ ᱱᱚᱣᱟ ᱦᱚᱸ ᱥᱟᱹᱨᱤ ᱫᱚᱨᱠᱟᱨ ᱠᱟᱱᱟ, ᱟᱵᱚᱣᱟᱜ ᱮᱱᱮᱡ ᱥᱮᱨᱮᱧ ᱨᱮ ᱚᱠᱟ ᱞᱮᱠᱟ, ᱚᱠᱟ ᱮᱱᱮᱡ, ᱫᱚᱝ ᱞᱟᱜᱽᱬᱮ ᱮᱱᱮᱡ ᱫᱚ ᱡᱟᱦᱟᱸ ᱞᱮᱠᱟ ᱜᱮ ᱵᱷᱟᱜᱽᱣᱟ ᱠᱟᱛᱮ ᱮᱱᱮᱡ ᱢᱮᱥᱮ, ᱠᱚᱲᱟ ᱦᱚᱸ ᱥᱟᱭᱟ ᱠᱟᱛᱮ ᱮᱱᱮᱡ ᱢᱮᱥᱮ, ᱚᱠᱚᱭ ᱪᱮᱠᱟᱭᱮᱫ ᱢᱮᱭᱟ? ᱤᱠᱷᱟᱹᱱ ᱵᱟᱦᱟ ᱮᱱᱮᱡ ᱫᱚ ᱚᱱᱠᱟᱱᱟᱜ ᱮᱱᱮᱡ ᱥᱮᱨᱮᱧ ᱛᱟᱵᱚᱱ ᱵᱟᱝ ᱠᱟᱱᱟ᱾ ᱫᱚᱝ ᱞᱟᱜᱽᱬᱮ ᱞᱮᱠᱟ ᱫᱚ ᱟᱞᱚᱵᱚᱱ ᱵᱮᱵᱚᱦᱟᱨ ᱛᱟᱵᱚᱱ ᱢᱟ, ᱚᱱᱟ ᱫᱚ ᱟᱹᱰᱤ ᱥᱩᱞᱩᱠ ᱱᱤᱨᱟᱹᱭ ᱮᱱᱮᱡ ᱠᱟᱱᱟ᱾ ᱡᱩᱫᱤ ᱵᱟᱦᱟ ᱵᱚᱸᱜᱟ, ᱵᱟᱦᱟ ᱯᱟᱨᱟᱵᱽ, ᱵᱟᱦᱟ ᱮᱱᱮᱡ ᱥᱮᱨᱮᱧ ᱨᱮᱭᱟᱜ ᱡᱩᱫᱤ ᱢᱟᱱᱮ ᱢᱮᱱᱮᱛ ᱟᱨ ᱵᱟᱝᱠᱷᱟᱱ ᱚᱱᱟ ᱨᱮᱭᱟᱜ ᱢᱚᱨᱢᱚ ᱛᱮᱫ ᱵᱟᱝ ᱵᱚᱱ ᱵᱟᱲᱟᱭᱟ, ᱮᱱᱠᱷᱟᱱ ᱠᱩᱞᱤ ᱡᱚᱝ ᱢᱟ ᱟᱭᱳ ᱵᱟᱵᱟ ᱠᱚ, ᱦᱟᱯᱲᱟᱢ ᱠᱚ, ᱯᱩᱨᱩᱫᱷᱩᱞ ᱠᱚ ᱠᱩᱞᱤ ᱡᱚᱝ ᱢᱟ᱾ ᱚᱱᱟ ᱵᱟᱦᱟ ᱥᱮᱨᱮᱧ ᱛᱩᱱᱠᱷᱤ ᱛᱚᱞᱟᱥ ᱢᱟ, ᱵᱮᱥᱤ ᱟᱹᱪᱩᱨ ᱢᱟ, ᱴᱷᱤᱠᱟᱹᱭᱟᱵᱚᱱ ᱥᱟᱹᱨᱤᱭᱟᱜ ᱫᱚ ᱪᱮᱫ ᱠᱟᱱᱟ, ᱵᱟᱦᱟ ᱯᱟᱨᱟᱵᱽ ᱫᱚ ᱪᱮᱫ ᱠᱟᱱᱟ, ᱪᱮᱫ ᱠᱷᱟᱹᱛᱤᱨ ᱵᱚᱱ ᱵᱟᱦᱟᱜᱼᱟ᱾ ᱡᱟᱦᱟᱸ ᱛᱤᱱᱟᱹᱜ ᱜᱮ ᱥᱳᱥᱟᱞ ᱢᱤᱰᱤᱭᱟ ᱨᱮ ᱧᱮᱞᱚᱜᱚᱜ ᱠᱟᱱ ᱠᱚ, ᱟᱵᱚᱨᱤᱱ ᱪᱮᱱᱮᱞ ᱟᱹᱠᱷᱨᱤᱧ ᱠᱚᱲᱟ ᱱᱤᱭᱩᱡᱽ ᱠᱚ ᱠᱚᱵᱷᱚᱨᱮᱫ, ᱩᱱᱠᱩ ᱠᱚ ᱠᱩᱞᱤ ᱟᱠᱟᱫ ᱠᱚᱣᱟ, ᱢᱮᱱᱠᱷᱟᱱ ᱵᱟᱦᱟ ᱯᱚᱨᱚᱵᱽ ᱨᱮᱱᱟᱜ ᱥᱚᱴᱷᱤᱠ ᱞᱟᱹᱱᱟᱹᱭ ᱛᱮᱫ ᱜᱮ ᱵᱟᱝ ᱥᱮᱴᱮᱨᱚᱜ ᱠᱟᱱᱟ᱾ ᱵᱟᱦᱟ ᱫᱚ ᱪᱮᱫ ᱠᱟᱱᱟ? ᱪᱮᱫ ᱠᱷᱟᱹᱛᱤᱨ ᱢᱩᱞᱩᱜ 5 ᱢᱟᱦᱟ ᱵᱚᱱ ᱯᱟᱨᱟᱵᱚᱜ ᱠᱟᱱᱟ? ᱵᱟᱠᱷᱟᱱ ᱵᱟᱦᱟ ᱵᱚᱸᱜᱟ ᱨᱮ ᱪᱮᱫᱟᱜ ᱵᱚᱱ ᱯᱟᱨᱟᱵᱚᱜ ᱠᱟᱱᱟ ᱵᱚᱱ? ᱪᱮᱫ ᱠᱷᱟᱹᱛᱤᱨ ᱚᱱᱟ ᱨᱮᱱᱟᱝ ᱥᱟᱱᱟᱢ ᱨᱮᱱᱟᱜ ᱢᱮᱱᱮᱛ ᱢᱮᱱᱟᱜᱼᱟ᱾ ᱩᱢᱠᱩ ᱦᱤᱞᱳᱜ ᱚᱠᱟ ᱞᱮᱠᱟ ᱠᱚ ᱥᱮᱨᱮᱧᱟ, ᱵᱟᱦᱟ ᱯᱟᱨᱟᱵᱽ ᱦᱤᱞᱳᱜ ᱚᱠᱟ ᱞᱮᱠᱟ ᱠᱚ ᱥᱮᱨᱮᱧᱟ ᱠᱚ, ᱱᱟᱭᱠᱮ ᱨᱟᱪᱟᱨᱮ ᱚᱠᱟ ᱞᱮᱠᱟ ᱠᱚ ᱥᱮᱨᱮᱧᱟ, ᱡᱟᱦᱮᱨ ᱜᱟᱲ ᱨᱮ ᱚᱠᱟ ᱞᱮᱠᱟ ᱠᱚ ᱥᱮᱨᱮᱧᱟ, ᱚᱠᱟ ᱞᱮᱠᱟ ᱥᱮᱨᱮᱧ ᱞᱮᱱᱠᱷᱟᱱ ᱵᱚᱸᱜᱟ ᱠᱚ ᱨᱩᱢᱩᱜᱼᱟ, ᱚᱠᱟ ᱞᱮᱠᱟ ᱥᱮᱨᱮᱧ ᱞᱮᱠᱷᱟᱱ ᱵᱚᱸᱜᱟ ᱠᱚ ᱥᱩᱢᱟᱹᱱᱚᱜᱼᱟ, ᱛᱷᱚᱠ ᱠᱮ ᱛᱷᱚᱠ ᱥᱮᱨᱮᱧ ᱨᱮᱜᱮ ᱥᱟᱱᱟᱢᱟᱜ ᱢᱮᱱᱟᱜᱼᱟ᱾ ᱚᱱᱟᱜᱮ ᱛᱩᱱᱠᱷᱤ ᱛᱚᱞᱟᱥ ᱢᱟᱥᱮ, ᱚᱸᱰᱮ ᱠᱷᱚᱱ ᱜᱮ ᱥᱟᱹᱨᱤᱭᱟᱜ ᱧᱟᱢᱚᱜᱼᱟ᱾ ᱚᱱᱟ ᱢᱟ ᱵᱟᱭ ᱯᱟᱸᱡᱟ ᱥᱟᱱᱟ ᱵᱚᱱᱟ, ᱚᱱᱟ ᱢᱟ ᱵᱟᱭ ᱪᱮᱫᱚᱜ ᱥᱟᱱᱟ ᱵᱚᱱᱟ᱾ ᱨᱮᱠᱚᱨᱰᱤᱝ ᱰᱤᱡᱮ ᱵᱟᱦᱟ ᱥᱮᱨᱮᱧᱮᱢ ᱟᱸᱡᱚᱢᱮᱜᱼᱟ, ᱵᱟᱠᱷᱟᱱ ᱚᱱᱟ ᱛᱟᱲ ᱛᱮᱦᱚᱸᱢ ᱮᱱᱮᱡ ᱠᱟᱱᱟ᱾ ᱟᱨ ᱵᱟᱠᱷᱟᱱ ᱵᱟᱦᱟ ᱯᱚᱨᱚᱵᱽ ᱦᱤᱞᱳᱜ ᱦᱚᱸ, ᱵᱟᱦᱟ ᱨᱮᱦᱚᱸ ᱦᱟᱱᱮ ᱵᱟᱥ ᱰᱤᱡᱮᱢ ᱪᱟᱹᱞᱩ ᱟᱠᱟᱫᱼᱟ, ᱚᱠᱟ ᱞᱮᱠᱟᱱ ᱠᱚᱪᱚ ᱪᱮᱫ ᱠᱚᱪᱚ᱾ ᱞᱮᱠᱤᱱ ᱵᱟᱦᱟ ᱨᱮᱱᱟᱜ ᱢᱚᱨᱢᱚ ᱛᱮᱫ ᱵᱟᱝ ᱵᱚ ᱴᱷᱤᱠᱟᱹ ᱫᱟᱲᱮᱭᱟᱜ ᱠᱟᱱᱟ᱾ ᱱᱤᱛᱚᱜ ᱠᱚ ᱜᱟᱬᱟ ᱠᱚ ᱚᱱᱟ ᱪᱤᱠᱟᱹ, ᱱᱤᱛᱚᱜ ᱠᱚ ᱚᱞᱚᱜ ᱠᱚᱲᱟ ᱠᱩᱲᱤ ᱠᱚ ᱚᱱᱟ ᱪᱤᱠᱟᱹ ᱚᱱᱠᱟ ᱵᱷᱮᱣᱱᱟ ᱟᱨ ᱵᱷᱮᱣᱱᱟ ᱨᱮᱠᱚ ᱛᱟᱦᱮᱱ ᱠᱟᱱᱟ᱾ ᱟᱨ ᱚᱱᱟ ᱵᱷᱮᱣᱱᱟ ᱨᱮ ᱛᱟᱦᱮᱱ ᱞᱟᱹᱜᱤᱫ ᱟᱵᱚ ᱦᱚᱸᱵᱚᱱ ᱜᱚᱲᱚ ᱟᱠᱚ ᱠᱟᱱᱟ᱾ ᱛᱚ ᱚᱱᱟ ᱩᱭᱦᱟᱹᱨ ᱢᱟ ᱛᱟᱵᱚᱱ, ᱚᱱᱟ ᱴᱷᱤᱠᱟᱹ ᱧᱚᱜ ᱢᱟ ᱛᱟᱵᱚᱱ᱾ ᱱᱟᱦᱟᱜ ᱚᱞᱚᱜ ᱠᱚᱲᱟ ᱠᱩᱲᱤ ᱠᱚᱴᱷᱮᱱ ᱱᱮᱦᱚᱨ ᱫᱚ ᱚᱱᱟᱜᱮ ᱛᱟᱦᱮᱱ ᱠᱟᱱᱟ, ᱟᱯᱮ ᱫᱚ ᱟᱹᱰᱤ ᱪᱮᱦᱨᱟ ᱯᱟᱠᱚᱲᱚᱜ ᱠᱟᱱᱟ ᱦᱟᱛᱟᱝ, ᱠᱩᱪᱤ ᱜᱮᱭᱟ ᱵᱟᱞᱮ ᱜᱮᱭᱟ, ᱟᱹᱰᱤ ᱪᱮᱦᱨᱟ ᱚᱱᱟ ᱯᱮ ᱛᱩᱱᱠᱷᱤ ᱛᱚᱞᱟᱥ ᱫᱟᱲᱮᱭᱟᱜᱼᱟ ᱯᱮ, ᱴᱷᱤᱠᱟᱹ ᱫᱟᱲᱮᱭᱟᱜᱼᱟ ᱯᱮ, ᱨᱤᱥᱟᱨᱪ ᱫᱟᱲᱮᱭᱟᱜᱼᱟ ᱯᱮ᱾ ᱡᱟᱦᱟᱸ ᱞᱮᱠᱟ A plus B whole square, A plus B ᱨᱮᱱᱟᱝ ᱦᱳᱞ ᱥᱠᱚᱭᱟᱨ, ᱚᱱᱟ ᱨᱮᱱᱟᱝ ᱥᱚᱞᱦᱮ ᱚᱠᱟ ᱞᱮᱠᱟᱛᱮᱢ ᱥᱚᱞᱦᱮᱭᱟ, ᱟᱢ ᱚᱸᱰᱮ ᱡᱟᱦᱟᱸ ᱞᱮᱠᱟᱛᱮᱢ ᱠᱷᱟᱹᱲᱤ ᱤᱫᱤᱭᱟ, ᱯᱷᱚᱨᱢᱩᱞᱟᱢ ᱯᱟᱸᱡᱟ ᱤᱫᱤᱭᱟ, ᱚᱱᱠᱟ ᱜᱮ ᱱᱚᱣᱟ ᱨᱮᱦᱚᱸ ᱢᱮᱱᱟᱜᱼᱟ᱾ ᱥᱮᱨᱮᱧ ᱠᱚᱜᱮ ᱠᱷᱟᱹᱲᱤ ᱤᱫᱤ ᱢᱮ, ᱥᱮᱨᱮᱧ ᱠᱚᱜᱮ ᱯᱷᱮᱛᱮᱫ ᱯᱷᱤᱫᱤᱞᱤ ᱤᱫᱤ ᱢᱮ, ᱟᱢ ᱥᱟᱹᱨᱤᱭᱟᱜ ᱮᱢ ᱧᱟᱢ ᱛᱩᱫᱟ᱾ ᱥᱟᱹᱨᱤᱭᱟᱜ ᱵᱟᱝᱵᱚᱱ ᱵᱟᱲᱟᱭ ᱡᱚᱝ ᱠᱟᱱ ᱠᱷᱟᱹᱛᱤᱨ, ᱟᱵᱚᱛᱮ ᱟᱵᱚ ᱵᱟᱵᱚᱱ ᱛᱚᱞᱟᱥ ᱵᱤᱰᱟᱹᱣᱮᱫ ᱠᱷᱟᱹᱛᱤᱨ, ᱚᱠᱚᱭ ᱪᱮᱫ ᱮ ᱢᱮᱛᱟᱢ ᱠᱟᱱᱟ ᱚᱱᱟᱜᱮᱢ ᱟᱸᱡᱚᱢᱮᱜᱼᱟ, ᱚᱱᱟᱜᱮᱢ ᱯᱟᱸᱡᱟ ᱟᱠᱟᱜᱼᱟ, ᱚᱱᱟᱜᱮᱢ ᱠᱷᱟᱹᱛᱤᱨᱟᱜ ᱠᱟᱱᱟ, ᱟᱨ ᱩᱱᱤᱜᱮ ᱜᱩᱨᱩ ᱞᱮᱠᱟᱢ ᱢᱟᱱᱟᱣᱮ ᱠᱟᱱᱟ᱾ ᱩᱱᱤᱜᱮ ᱜᱩᱨᱩ ᱞᱮᱠᱟᱢ ᱢᱟᱱᱟᱣᱮ ᱠᱟᱱᱟ, ᱯᱟᱸᱡᱟ ᱟᱠᱟᱫᱟᱢ᱾ ᱪᱮᱠᱟᱛᱮ? ᱟᱢ ᱴᱷᱮᱱ ᱢᱟ ᱱᱚᱞᱮᱡᱽ ᱤᱱᱟᱹᱜ ᱜᱮ ᱢᱮᱱᱟᱜ᱾ ᱮᱱᱠᱷᱟᱱ ᱦᱚᱲᱮᱢ ᱯᱟᱸᱡᱟᱭᱟ ᱪᱮ ᱵᱟᱝ? ᱠᱩᱫᱟᱹᱣ ᱠᱟᱭ ᱢᱮ, ᱡᱟᱦᱟᱱᱟᱜ ᱤᱡ ᱡᱚᱢᱮ ᱢᱮᱛᱟᱢ ᱨᱮᱦᱚᱸ ᱡᱚᱢ ᱠᱟᱜ ᱢᱮ᱾ ᱜᱟᱹᱭ ᱫᱟᱜ ᱮ ᱧᱩᱭ ᱢᱮᱛᱟᱢ ᱨᱮᱦᱚᱸ ᱧᱩ ᱠᱟᱜ ᱢᱮ᱾ ᱵᱟᱥ᱾ ᱜᱩᱨᱤᱡ ᱠᱚ ᱞᱟᱯᱮᱫ ᱢᱮᱛᱟᱢ ᱨᱮᱦᱚᱸ ᱞᱟᱯᱮᱫ ᱠᱟᱜ ᱢᱮ᱾ ᱪᱮᱠᱟᱛᱮ? ᱟᱢ ᱴᱷᱮᱱ ᱢᱟ ᱩᱱᱟᱹᱜ ᱱᱚᱞᱮᱡᱽ ᱢᱟ ᱵᱟᱹᱱᱩᱜ᱾ ᱩᱱᱤ ᱵᱩᱫᱷᱤᱭᱟᱱᱤᱡ ᱡᱟᱦᱟᱸᱭ ᱟᱢᱮ ᱮᱱᱮᱡᱮᱫ ᱢᱮᱭᱟ, ᱡᱟᱦᱟᱸ ᱟᱡᱟᱜ ᱰᱟᱭᱨᱮᱠᱥᱚᱱ ᱛᱮ ᱟᱢᱮᱢ ᱪᱟᱞᱟᱜ ᱠᱟᱱᱟ, ᱟᱡᱟᱜ ᱰᱟᱹᱢᱵᱩᱨ ᱛᱮ ᱟᱢᱮᱢ ᱮᱱᱮᱡ ᱠᱟᱱᱟ, ᱟᱡᱟᱜ ᱡᱷᱟᱹᱨᱱᱤ ᱛᱮ ᱟᱢᱮᱢ ᱮᱱᱮᱡ ᱠᱟᱱᱟ᱾ ᱵᱟᱥ᱾ ᱢᱮᱱᱠᱷᱟᱱ ᱵᱟᱝᱜᱮ, ᱟᱫᱚ ᱟᱹᱠᱤᱞᱚᱜ ᱨᱮᱱᱟᱜ ᱨᱤᱠᱟᱹᱭ ᱛᱟᱵᱚᱱ ᱢᱟ᱾ ᱟᱵᱚᱛᱮ ᱟᱵᱚ ᱵᱚᱱ ᱛᱩᱱᱠᱷᱤ ᱛᱚᱞᱟᱥ ᱢᱟ, ᱥᱟᱹᱨᱤᱭᱟᱜ ᱫᱚ ᱪᱮᱫ ᱠᱟᱱᱟ᱾ ᱛᱚᱞᱟᱥ ᱢᱟᱵᱚᱱ, ᱯᱚᱛᱚᱵ ᱯᱩᱛᱷᱤ ᱵᱚᱱ ᱯᱟᱲᱦᱟᱣ ᱢᱟ᱾ ᱡᱩᱫᱤ ᱯᱚᱛᱚᱵ ᱯᱩᱛᱷᱤ ᱵᱟᱹᱱᱩᱜ ᱟᱹᱱᱤᱡ, ᱡᱟᱦᱟᱸ ᱛᱤᱱᱟᱹᱜ ᱥᱮᱨᱮᱧ ᱵᱚ ᱡᱟᱦᱮᱨ ᱠᱚᱨᱮ ᱵᱚᱱ ᱟᱸᱡᱚᱢᱮᱜᱼᱟ, ᱟᱠᱷᱲᱟ ᱠᱚᱨᱮ ᱵᱚᱱ ᱟᱸᱡᱚᱢᱮᱜᱼᱟ, ᱵᱟᱦᱟ ᱯᱚᱨᱚᱵᱽ ᱨᱮ, ᱚᱱᱟ ᱠᱚ ᱩᱨᱤᱡ ᱛᱮ ᱵᱟᱲᱟᱭ ᱫᱚᱦᱚ ᱫᱚᱨᱠᱟᱨ᱾ ᱦᱚᱸ, ᱤᱠᱷᱟᱹᱱ ᱥᱟᱹᱨᱤᱭᱟᱜ ᱫᱚ ᱚᱱᱮ ᱚᱱᱟ ᱫᱤᱥᱚᱢ ᱡᱟᱦᱮᱨ ᱨᱮᱫᱚ ᱵᱟᱭ ᱧᱟᱢᱚᱜᱼᱟ, ᱫᱤᱥᱚᱢ ᱵᱟᱦᱟ ᱨᱮᱫᱚ ᱵᱟᱭ ᱧᱟᱢᱚᱜᱼᱟ᱾ ᱪᱮᱠᱟᱛᱮ? ᱚᱱᱟ ᱫᱚ ᱯᱟᱛᱟ ᱠᱟᱱᱟ, ᱚᱱᱟ ᱫᱚ ᱯᱟᱛᱟ ᱠᱟᱱᱟ᱾ ᱵᱟᱦᱟ ᱵᱚᱸᱜᱟ ᱧᱩᱛᱩᱢ ᱛᱮ ᱯᱟᱛᱟ ᱠᱟᱱᱟ, ᱥᱚᱦᱨᱟᱭ ᱵᱚᱸᱜᱟ ᱧᱩᱛᱩᱢ ᱛᱮ ᱯᱟᱛᱟ ᱠᱟᱱᱟ, ᱚᱱᱟ ᱫᱚ ᱯᱟᱛᱟ ᱠᱟᱱᱟ᱾ ᱟᱹᱛᱩ ᱫᱤᱥᱚᱢ ᱨᱮ ᱡᱟᱦᱟᱸ ᱵᱚᱱ ᱯᱟᱨᱟᱵᱽ ᱯᱩᱱᱟᱹᱭᱚᱜ ᱠᱟᱱᱟ, ᱥᱩᱞᱩᱠ ᱱᱤᱨᱟᱹᱭ ᱛᱮ ᱱᱟᱭᱠᱮ ᱡᱟᱦᱟᱸᱭ ᱚᱰᱚᱠᱚᱜ ᱠᱟᱱᱟ, ᱩᱱᱤ ᱱᱟᱭᱠᱮ ᱡᱟᱦᱟᱸᱭ ᱪᱮ ᱢᱩᱞᱩᱜ ᱟᱠᱟᱱ ᱦᱤᱞᱳᱜ ᱠᱷᱚᱱᱟᱜ ᱟᱹᱣᱨᱤ ᱵᱚᱸᱜᱟᱜ ᱫᱷᱟᱹᱵᱤᱡ ᱡᱟᱦᱟᱸᱭ ᱱᱤᱨᱟᱹᱭ ᱛᱮ ᱛᱟᱦᱮᱱ ᱠᱟᱱᱟᱭ ᱟᱨ ᱵᱟᱦᱟᱭ ᱵᱚᱸᱜᱟᱭᱟ, ᱩᱱᱤ ᱱᱟᱭᱠᱮ ᱦᱚᱛᱮᱛᱮ ᱡᱟᱦᱟᱸ ᱵᱚᱸᱜᱟᱜᱼᱟ, ᱚᱸᱰᱮ ᱜᱮ ᱱᱤᱨᱟᱹᱭᱟᱜ ᱟᱨ ᱱᱟᱯᱟᱭᱟᱜ ᱱᱚᱣᱟ ᱵᱟᱦᱟ ᱨᱮᱱᱟᱝ ᱵᱩᱜᱤᱭᱟᱜ ᱵᱟᱹᱲᱤᱡᱟᱜ ᱫᱚᱢ ᱧᱟᱢ ᱫᱟᱲᱮᱭᱟᱜᱼᱟ᱾ ᱴᱷᱤᱠ ᱜᱮᱭᱟ, ᱢᱟ ᱮᱱᱠᱷᱟᱱ ᱩᱭᱦᱟᱹᱨ ᱵᱤᱪᱟᱹᱨ ᱛᱟᱵᱚᱱ ᱯᱮ᱾ ᱵᱤᱪᱟᱹᱨ ᱞᱟᱹᱜᱤᱫ ᱢᱟ ᱟᱯᱮ ᱴᱷᱮᱱ ᱜᱮ ᱫᱟᱲᱮ ᱢᱮᱱᱟᱜ᱾ ᱵᱟᱥ, ᱤᱧ ᱫᱚ ᱠᱷᱟᱹᱞᱤ ᱱᱚᱣᱟ ᱠᱟᱛᱷᱟᱧ ᱩᱫᱮᱞ ᱠᱮᱜᱼᱟ, ᱟᱯᱮ ᱩᱭᱦᱟᱹᱨ ᱵᱤᱪᱟᱹᱨ ᱛᱟᱵᱚᱱ ᱯᱮ᱾ ᱴᱷᱤᱠ ᱜᱮᱭᱟ, ᱢᱟ ᱥᱟᱱᱟᱢ ᱠᱚ ᱡᱚᱦᱟᱨ᱾